ᱦᱟᱭ ᱯᱷᱨᱮᱱᱰᱥ, ᱤᱧ ᱥᱩᱱᱤᱞ ᱟᱨ ᱟᱯᱮ ᱯᱮ ᱧᱮᱞᱮᱜᱼᱟ ᱟᱵᱚᱣᱟᱜ ᱱᱚᱣᱟ ᱟᱯᱱᱟᱨ ᱪᱮᱱᱮᱞ ᱚᱞ ᱥᱟᱱᱛᱟᱲᱤ ᱴᱤᱭᱩᱵᱽ᱾ ᱛᱚ ᱯᱷᱨᱮᱱᱰ, ᱤᱧ ᱨᱮᱱ ᱜᱟᱛᱮ ᱠᱚ, ᱤᱧ ᱨᱮᱱ ᱵᱷᱤᱭᱩᱣᱟᱨᱥ ᱠᱚ, ᱤᱧ ᱟᱹᱰᱤ ᱫᱤᱱ ᱤᱧᱟᱹᱜ ᱪᱮᱱᱮᱞ ᱨᱮ ᱵᱷᱤᱰᱤᱭᱳ ᱵᱟᱝ ᱤᱧ ᱟᱯᱞᱳᱰ ᱫᱟᱲᱮ ᱠᱟᱫᱟ, ᱚᱱᱟ ᱠᱷᱟᱹᱛᱤᱨ ᱛᱮ ᱟᱯᱮ ᱴᱷᱮᱱ ᱤᱠᱟᱹᱧ ᱠᱷᱚᱡᱚᱜ ᱠᱟᱱᱟ᱾ ᱧᱮᱞ ᱯᱮ ᱜᱟᱛᱮ ᱠᱚ, ᱯᱨᱚᱵᱞᱮᱢ ᱫᱚ ᱦᱚᱲᱟᱜ ᱢᱟᱹᱱᱢᱤᱭᱟᱜ ᱦᱩᱭᱩᱜ ᱜᱮᱭᱟ᱾ ᱟᱨ ᱯᱨᱚᱵᱞᱮᱢ ᱠᱷᱚᱱ ᱩᱰᱩᱠ ᱠᱟᱛᱮ ᱟᱨᱚ ᱵᱷᱤᱰᱤᱭᱳ ᱟᱯᱞᱳᱰ ᱥᱮ ᱵᱷᱤᱰᱤᱭᱳ ᱟᱢ ᱡᱟᱦᱟᱸ ᱴᱚᱯᱤᱠ ᱥᱮ ᱡᱟᱦᱟᱸ ᱪᱮᱛᱟᱱ ᱨᱮ ᱵᱷᱤᱰᱤᱭᱳᱢ ᱛᱮᱭᱟᱨ ᱤᱫᱤ ᱞᱮᱜᱼᱟ, ᱚᱱᱟ ᱴᱚᱯᱤᱠ ᱵᱟᱨᱮᱛᱮ ᱵᱷᱤᱰᱤᱭᱳ ᱛᱮᱭᱟᱨ ᱡᱚᱛᱚ ᱦᱚᱲᱟᱜ ᱜᱮ ᱩᱪᱤᱛ ᱟᱨ ᱚᱱᱠᱟ ᱜᱮ ᱠᱚᱨᱟᱣ ᱫᱩᱱ᱾ ᱟᱨ ᱟᱥᱟᱭᱮᱫᱟᱹᱧ ᱟᱯᱮ ᱞᱟᱹᱜᱤᱫ ᱟᱨᱚ ᱱᱤᱭᱟᱹ ᱠᱷᱚᱱᱟᱜ ᱵᱷᱟᱜᱤ ᱵᱷᱟᱜᱤ ᱵᱷᱤᱰᱤᱭᱳ ᱴᱚᱯᱤᱠ ᱤᱧ ᱟᱹᱜᱩ ᱫᱟᱲᱮᱭᱟᱜᱼᱟ, ᱟᱨ ᱡᱮᱨᱚᱠᱚᱢ ᱱᱚᱞᱮᱡᱮᱵᱚᱞ ᱟᱨ ᱡᱮᱨᱚᱠᱚᱢ ᱢᱳᱴᱤᱵᱷᱮᱥᱚᱱ ᱨᱤᱞᱮᱴᱮᱰ ᱠᱟᱛᱷᱟ ᱠᱚᱧ ᱥᱮᱭᱟᱨ ᱠᱮᱜᱼᱟ᱾ ᱱᱚᱝᱠᱟ ᱜᱮ ᱱᱤᱭᱟᱹ ᱪᱮᱱᱮᱞ ᱨᱮᱫᱚ ᱧᱟᱢ ᱜᱮᱭᱟ ᱯᱮ ᱡᱮ ᱤᱧᱟᱹᱜ ᱪᱮᱱᱮᱞ ᱠᱷᱚᱱᱟᱜ ᱡᱟᱦᱟᱸ ᱨᱤᱞᱮᱴᱮᱰ ᱵᱷᱤᱰᱤᱭᱳ ᱟᱥᱟᱭ ᱫᱟᱯᱮ ᱡᱮ ᱱᱚᱣᱟ ᱨᱤᱞᱮᱴᱮᱰ ᱵᱷᱤᱰᱤᱭᱳ ᱦᱚᱭᱛᱳ ᱵᱟᱯᱮ ᱧᱟᱢᱮᱜᱼᱟ ᱯᱮ, ᱚᱱᱟ ᱫᱚ ᱵᱟᱝ ᱤᱧ ᱞᱟᱹᱭᱮᱫᱟ᱾ ᱛᱚᱵᱮ ᱞᱟᱹᱭ ᱫᱟᱹᱧ ᱚᱱᱟᱜᱮ ᱡᱮ ᱤᱧ ᱵᱷᱤᱰᱤᱭᱳ ᱛᱮᱭᱟᱨ ᱵᱟ ᱚᱱᱟ ᱪᱮᱛᱟᱱ ᱨᱮ ᱤᱧ ᱴᱟᱭᱤᱢ ᱛᱷᱚᱲᱟ ᱥᱟ ᱵᱟᱝ ᱮᱢ ᱫᱟᱲᱮᱭᱟᱜ ᱠᱟᱱᱟ, ᱟᱨ ᱤᱱᱟᱹ ᱠᱷᱟᱹᱛᱤᱨ ᱛᱮ ᱟᱯᱮ ᱞᱟᱹᱜᱤᱫ ᱵᱷᱤᱰᱤᱭᱳ ᱠᱚ ᱵᱟᱝ ᱤᱧ ᱟᱹᱜᱩ ᱫᱟᱲᱮᱭᱟᱜ ᱠᱟᱱᱟ᱾ ᱛᱚᱵᱮ ᱟᱥᱟᱭᱮᱫᱟᱹᱧ ᱛᱮᱦᱮᱧᱟᱜ ᱵᱷᱤᱰᱤᱭᱳ ᱯᱚᱨ ᱠᱷᱚᱱᱟᱜ ᱟᱯᱮ ᱞᱟᱹᱜᱤᱫ ᱟᱨᱚ ᱡᱮᱨᱚᱠᱚᱢ ᱠᱚᱱᱴᱤᱱᱤᱭᱩ ᱵᱟ ᱡᱮᱨᱚᱠᱚᱢ ᱢᱳᱴᱤᱵᱷᱮᱥᱚᱱ ᱨᱤᱞᱮᱴᱮᱰ ᱠᱟᱛᱷᱟ ᱠᱚᱧ ᱥᱮᱭᱟᱨ ᱞᱮᱜᱼᱟ, ᱱᱚᱝᱠᱟ ᱜᱤᱧ ᱟᱹᱜᱩᱭᱟ᱾ ᱟᱨ ᱟᱥᱟᱭᱮᱫᱟᱹᱧ ᱟᱯᱮ ᱥᱟᱯᱳᱨᱴ ᱤᱧ ᱟᱯᱮ᱾ ᱟᱨ ᱤᱭᱩᱴᱩᱵᱽ ᱨᱮ ᱵᱟᱲᱟᱭᱟᱯᱮ, ᱱᱤᱭᱟᱹ ᱵᱮᱥᱤ ᱵᱟᱝᱟ, ᱯᱮ ᱯᱩᱱ ᱫᱤᱱ ᱢᱟᱲᱟᱝ ᱜᱮ ᱢᱤᱫ ᱡᱟᱦᱟᱸ ᱛᱤᱱᱟᱹᱜ ᱜᱮ ᱵᱷᱤᱰᱤᱭᱳ ᱠᱚ ᱵᱷᱟᱭᱨᱟᱞ ᱟᱠᱟᱱᱟ, ᱚᱱᱟ ᱴᱚᱯᱤᱠ ᱵᱟᱨᱮᱛᱮ ᱢᱤᱫᱴᱮᱱ ᱦᱚᱸ ᱵᱷᱤᱰᱤᱭᱳ ᱵᱟᱝ ᱤᱧ ᱛᱮᱭᱟᱨ ᱟᱠᱟᱫᱟ᱾ ᱛᱚ ᱚᱱᱟ ᱠᱷᱟᱹᱛᱤᱨ ᱛᱮ ᱟᱯᱮ ᱴᱷᱮᱱ ᱱᱤᱠᱟᱹᱧ ᱠᱷᱚᱡᱚᱜ ᱠᱟᱱᱟ, ᱤᱧᱟᱹᱜ ᱯᱟᱨᱥᱚᱱᱟᱞ ᱳᱯᱤᱱᱤᱭᱚᱱ ᱦᱚᱸ ᱵᱟᱝ ᱤᱧ ᱮᱢ ᱫᱟᱲᱮ ᱠᱟᱫᱟ᱾ ᱛᱚ ᱟᱥᱟᱭᱮᱫᱟᱹᱧ ᱮᱵᱟᱨ ᱠᱷᱚᱱᱟᱜ ᱤᱧ ᱮᱢᱟ᱾ ᱟᱨ ᱟᱯᱮ ᱡᱮᱨᱚᱠᱚᱢ ᱵᱷᱤᱰᱤᱭᱳ ᱠᱚ ᱛᱮᱭᱟᱨᱮᱜᱼᱟ ᱯᱮ ᱥᱮ, ᱡᱟᱦᱟᱸ ᱟᱯᱮ ᱵᱟᱲᱟᱭᱟᱯᱮ ᱠᱚᱭᱮᱠ ᱫᱤᱱ ᱢᱟᱲᱟᱝ ᱨᱮ ᱵᱮᱥ ᱠᱚᱭᱮᱠᱴᱤ ᱵᱷᱤᱰᱤᱭᱳ ᱵᱷᱟᱭᱨᱟᱞ ᱞᱮᱱᱟ, ᱚᱱᱟ ᱵᱷᱤᱰᱤᱭᱳ ᱴᱚᱯᱤᱠ ᱥᱮ ᱚᱱᱟ ᱵᱷᱤᱰᱤᱭᱳ ᱠᱚᱧ ᱧᱮᱞ ᱟᱠᱟᱫ ᱜᱮᱭᱟ᱾ ᱛᱚ ᱚᱱᱟ ᱴᱚᱯᱤᱠ ᱵᱟᱨᱮᱛᱮ ᱵᱷᱤᱰᱤᱭᱳ ᱠᱚ ᱵᱟᱝ ᱤᱧ ᱛᱮᱭᱟᱨ ᱟᱠᱟᱫᱟ᱾ ᱛᱚ ᱟᱯᱮ ᱡᱟᱦᱟᱸᱭ ᱠᱚ ᱛᱮᱭᱟᱨ ᱞᱮᱜᱼᱟ ᱯᱮ ᱟᱹᱰᱤ ᱱᱟᱯᱟᱭ, ᱟᱨ ᱡᱟᱦᱟᱸᱭ ᱠᱚ ᱵᱟᱯᱮ ᱛᱮᱭᱟᱨ ᱟᱠᱟᱫ ᱠᱷᱟᱱ, ᱵᱟᱯᱮ ᱛᱮᱭᱟᱨ ᱟᱠᱟᱫᱟ ᱯᱮ, ᱛᱟᱦᱚᱞᱮ ᱟᱯᱮ ᱦᱚᱸ ᱤᱧ ᱞᱮᱠᱟ ᱜᱮ ᱱᱚᱝᱠᱟᱭᱮᱱ ᱛᱟᱯᱮ, ᱯᱚᱥᱛᱟᱭᱮᱱᱟ ᱯᱮ᱾ ᱟᱨ ᱡᱟᱦᱟᱸᱭ ᱠᱚ ᱛᱮᱭᱟᱨ ᱞᱮᱜᱼᱟ ᱯᱮ ᱥᱮ, ᱚᱱᱟ ᱵᱷᱤᱰᱤᱭᱳ ᱠᱚ ᱟᱹᱰᱤ ᱡᱟᱹᱥᱛᱤ ᱜᱮ ᱵᱷᱟᱭᱨᱟᱞ ᱟᱠᱟᱱᱟ᱾ ᱛᱚ ᱵᱩᱡᱽ ᱫᱟᱲᱮᱭᱟᱜ ᱠᱟᱱ ᱜᱮᱭᱟ ᱯᱮ᱾ ᱟᱨ ᱛᱮᱦᱮᱧᱟᱜ ᱵᱷᱤᱰᱤᱭᱳ ᱫᱚ ᱟᱨ ᱡᱟᱹᱥᱛᱤ ᱠᱟᱛᱷᱟ ᱵᱟᱝ ᱞᱟᱹᱭ, ᱤᱱᱟᱹ ᱠᱚ ᱠᱟᱛᱷᱟ ᱢᱮᱱ ᱠᱟᱛᱮ ᱜᱮ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱪᱟᱵᱟ ᱠᱟᱜ ᱠᱟᱱᱟ᱾